ᱥᱟᱱᱟᱢ ᱠᱚ ᱡᱚᱦᱟᱨ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱡᱳᱨ ᱧᱚᱜ, ᱟᱨ ᱡᱳᱨ ᱧᱚᱜ ᱞᱟᱹᱭ ᱛᱟᱞᱟᱝ ᱢᱮ᱾ ᱪᱮᱫ ᱤᱧ ᱞᱟᱹᱭᱟ, ᱢᱟᱱᱮ ᱵᱟᱹᱧ ᱨᱚᱲ ᱫᱟᱲᱮᱭᱟᱜ ᱠᱟᱱᱟ ᱡᱳᱨ ᱢᱟ᱾ ᱨᱚᱲ ᱫᱩᱧ ᱨᱚᱲ ᱫᱟᱲᱮᱭᱟᱜ ᱠᱟᱱ ᱜᱮᱭᱟ ᱡᱮ, ᱟᱫᱚ ᱪᱮᱫ ᱤᱧ ᱞᱟᱹᱭᱟ, ᱟᱞᱮ ᱢᱟ ᱱᱚᱜᱼᱚ ᱱᱚᱝᱠᱟ ᱟᱹᱰᱤ ᱱᱚᱝᱠᱟ ᱯᱚᱨᱤᱥᱛᱷᱤᱛᱤ ᱪᱟᱹᱞᱩ ᱟᱠᱟᱱ ᱛᱟᱞᱮᱭᱟ, ᱯᱩᱨᱟᱹ ᱟᱹᱰᱤ ᱠᱷᱟᱨᱟᱯ ᱱᱤᱭᱟᱹ ᱛᱤᱱᱟᱹᱜ ᱫᱤᱱ ᱠᱷᱚᱱ ᱦᱩᱭᱱᱟ ᱱᱟᱦᱟᱜ᱾ ᱢᱟᱱᱮ ᱤᱧ ᱦᱚᱸ ᱨᱩᱣᱟᱹ ᱨᱩᱣᱟᱹᱜ ᱠᱟᱹᱱᱟᱹᱧ, ᱟᱨ ᱢᱟᱢᱟ ᱪᱷᱩᱣᱟ ᱦᱚᱸ, ᱩᱱᱤ ᱦᱚᱸ ᱨᱩᱣᱟᱹ ᱨᱩᱣᱟᱹᱜ ᱠᱟᱱᱟ, ᱞᱩᱛᱩᱨ ᱦᱟᱹᱥᱩᱭᱮ ᱠᱟᱱᱟ, ᱵᱤᱞᱤᱜ ᱠᱟᱱ ᱛᱟᱭᱟ᱾ ᱱᱚᱛᱮ ᱪᱟᱥ ᱦᱚᱸ ᱵᱟᱞᱮ ᱪᱟᱵᱟ ᱟᱠᱟᱜᱼᱟ, ᱱᱚᱛᱮ ᱵᱟᱹᱫᱽ ᱦᱚᱸ ᱵᱟᱹᱧ ᱥᱮᱱ ᱫᱟᱲᱮᱭᱟᱜ ᱠᱟᱱᱟ, ᱟᱨ ᱪᱮᱫ ᱤᱧ ᱞᱟᱹᱭᱟ᱾ ᱢᱟᱱᱮ ᱫᱟᱫᱟ ᱠᱚᱫᱚ ᱵᱟᱹᱧ ᱞᱟᱹᱭ ᱛᱟᱵᱚᱱᱟ, ᱟᱨ ᱫᱟᱹᱭ ᱠᱚ ᱛᱟᱵᱚᱱ, ᱡᱷᱚᱛᱚ ᱦᱚᱲᱟᱜ ᱠᱟᱛᱷᱟ ᱠᱟᱱᱟ, ᱦᱮᱞᱟ᱾ ᱟᱨ ᱥᱚᱢᱚᱭ ᱫᱚ ᱟᱹᱰᱤ ᱯᱨᱚᱠᱟᱨᱟ, ᱵᱟᱨ ᱯᱨᱚᱠᱟᱨᱟ, ᱢᱤᱫᱴᱤᱡ ᱵᱮᱥ ᱥᱚᱢᱚᱭ ᱢᱮᱱᱟᱜᱼᱟ, ᱢᱤᱫᱴᱤᱡ ᱠᱷᱟᱨᱟᱯ ᱥᱚᱢᱚᱭ ᱢᱮᱱᱟᱜᱼᱟ, ᱦᱮᱞᱟ᱾ ᱟᱨ ᱥᱚᱢᱚᱭ ᱫᱚ ᱟᱹᱪᱩᱨᱚᱜ ᱜᱮᱭᱟ, ᱵᱟᱝᱟ ᱢᱮᱱᱛᱮ ᱫᱚ ᱵᱟᱝ, ᱱᱚᱣᱟ ᱥᱚᱢᱚᱭ ᱦᱚᱸ ᱪᱟᱵᱟᱜᱼᱟ ᱱᱟᱦᱟᱜ᱾ ᱟᱫᱚ ᱦᱳᱭ, ᱚᱱᱠᱟ ᱜᱮ᱾ ᱟᱞᱮ ᱫᱚ ᱵᱟᱞᱮ ᱟᱹᱲᱤᱥᱚᱜ ᱠᱟᱱᱟ, ᱥᱚᱛᱚ ᱠᱟᱛᱷᱟ᱾ ᱤᱧ ᱟᱢ ᱟᱹᱲᱤᱥᱚᱜ ᱠᱟᱱ ᱛᱮᱢ? ᱪᱮᱫ ᱟᱫᱚᱢ ᱟᱹᱲᱤᱥᱚᱜᱼᱟ? ᱡᱟᱦᱟᱱᱟᱜ ᱢᱮᱱᱟᱜᱼᱟ, ᱚᱱᱟᱜᱮ ᱮᱠᱥᱮᱯᱴ ᱢᱮ, ᱦᱮᱞᱟ᱾ ᱟᱨ ᱟᱯᱮ ᱦᱤᱞᱳᱜ ᱪᱮᱫ ᱠᱷᱩᱥᱤ ᱢᱚᱱᱮᱛᱮ᱾ ᱦᱳᱭ, ᱠᱷᱩᱥᱤ ᱢᱚᱱᱮᱛᱮ᱾ ᱟᱨ ᱴᱷᱤᱠ ᱜᱮᱭᱟ, ᱟᱨ ᱱᱚᱣᱟ ᱪᱮᱫ ᱠᱟᱱᱟ? ᱱᱚᱣᱟ ᱪᱮᱫ ᱠᱟᱱᱟ ᱧᱮᱞ ᱞᱮᱜᱼᱟ ᱯᱮ ᱛᱚ? ᱱᱚᱣᱟ ᱢᱟᱫᱟᱨᱜᱚᱢ ᱵᱤᱞᱤ ᱛᱮᱦᱮᱧ ᱱᱟᱜ ᱤᱧ ᱟᱭᱳ ᱢᱟᱢᱟ ᱚᱲᱟᱜ ᱠᱷᱚᱱ ᱦᱮᱡ ᱮᱱᱟ᱾ ᱟᱫᱚ ᱢᱟᱫᱟᱨᱜᱚᱢ ᱵᱤᱞᱤ ᱟᱹᱜᱩ ᱛᱚᱨᱟ ᱟᱠᱟᱫ ᱞᱮᱭᱟᱭ ᱱᱟᱦᱟᱜ᱾ ᱟᱨ ᱠᱩᱥᱤ ᱨᱮᱱᱟᱜ ᱠᱟᱛᱷᱟ, ᱟᱞᱮ ᱢᱟᱞᱮ ᱨᱩᱣᱟᱹ ᱨᱟᱵᱟᱝ ᱠᱟᱱᱟ, ᱟᱨᱦᱚᱸ ᱤᱧ ᱟᱭᱳ ᱦᱮᱡ ᱟᱠᱟᱱᱟ, ᱟᱨᱦᱚᱸ ᱨᱟᱹᱥᱠᱟᱹ ᱨᱮᱱᱟᱜ ᱠᱟᱛᱷᱟ ᱜᱮ᱾ ᱚᱸᱰᱮ ᱠᱷᱚᱱ ᱟᱨ ᱱᱟᱜ ᱵᱟᱹᱦᱩ ᱛᱟᱹᱠᱤᱱ ᱱᱟᱜ ᱱᱤᱛᱚᱜ ᱫᱚ ᱵᱮᱥ ᱵᱟᱲᱟ ᱞᱮᱱᱠᱷᱟᱱ ᱵᱟᱹᱦᱩ ᱛᱟᱹᱠᱤᱱ ᱠᱟᱹᱢᱤᱭᱟ ᱵᱟᱝ᱾ ᱛᱚ ᱴᱷᱤᱠ ᱜᱮᱭᱟ ᱛᱟᱵᱚᱱ, ᱟᱨ ᱥᱟᱱᱟᱢ ᱠᱚᱜᱮ ᱟᱞᱚ ᱯᱮ ᱟᱹᱲᱤᱥᱚᱜᱼᱟ, ᱦᱮᱞᱟ, ᱡᱟᱦᱟᱱᱟᱜ ᱪᱤᱠᱟᱹᱜ ᱠᱟᱱᱟ, ᱟᱞᱚ ᱯᱮ ᱟᱹᱲᱤᱥᱚᱜᱼᱟ᱾ ᱟᱯᱮ ᱫᱚ ᱤᱧ ᱞᱮᱠᱟ ᱠᱚᱥᱴᱚ ᱵᱟᱯᱮ ᱧᱮᱞ ᱟᱠᱟᱫᱼᱟ, ᱟᱯᱮ ᱦᱤᱱᱟᱹ ᱧᱮᱞ ᱜᱚᱫ ᱠᱮᱜᱼᱟ ᱥᱮ? ᱧᱮᱞ ᱫᱚ ᱦᱩᱭᱩᱜ ᱜᱮᱭᱟ᱾ ᱧᱮᱞ ᱫᱚ ᱦᱩᱭᱩᱜ ᱜᱮᱭᱟ, ᱵᱟᱥ, ᱟᱢ ᱠᱚᱥᱴᱚ ᱨᱮ, ᱥᱩᱠ ᱨᱮ, ᱡᱷᱚᱛᱚ ᱨᱮᱜᱮ ᱛᱟᱦᱮᱱ ᱢᱮ, ᱦᱮᱞᱟ᱾ ᱫᱩᱠ ᱥᱩᱠ ᱢᱟ ᱚᱱᱠᱟ ᱢᱟ ᱢᱮᱱᱟᱜ ᱜᱮᱭᱟ, ᱢᱮᱱᱟᱜ ᱜᱮᱭᱟ᱾ ᱟᱨ ᱴᱷᱤᱠ ᱜᱮᱭᱟ ᱛᱟᱵᱚᱱ, ᱟᱨ ᱡᱟᱦᱟᱸᱭ ᱠᱚ ᱡᱩᱫᱤ ᱯᱮ ᱟᱹᱲᱤᱥᱚᱜ ᱠᱟᱱᱟ, ᱡᱟᱦᱟᱸᱭ ᱦᱩᱰᱤᱧ ᱦᱩᱰᱤᱧ ᱠᱟᱛᱷᱟ ᱠᱚ, ᱫᱷᱚᱨᱚ ᱡᱮ ᱚᱞᱚᱜ ᱯᱟᱲᱦᱟᱣ ᱜᱤᱫᱽᱨᱟᱹ ᱠᱚ, ᱫᱷᱚᱨᱚ ᱡᱮ ᱯᱩᱭᱥᱟᱹ ᱵᱟᱹᱱᱩᱜ ᱵᱟᱠᱚ ᱮᱢᱟ ᱯᱮ ᱠᱟᱱᱟ, ᱥᱮ ᱪᱟᱞᱟᱜ ᱵᱟᱠᱷᱨᱟ ᱜᱟᱹᱰᱤ ᱵᱟᱹᱱᱩᱜ ᱛᱟᱯᱮᱭᱟ, ᱥᱟᱭᱠᱮᱞ ᱢᱮᱱᱟᱜᱼᱟ, ᱥᱟᱭᱠᱮᱞ ᱛᱮᱦᱚᱸ ᱯᱮ ᱪᱟᱞᱟᱣ ᱫᱟᱲᱮᱭᱟᱜ ᱜᱮᱭᱟ, ᱵᱟᱴ ᱢᱚᱱᱮᱨᱮ ᱤᱪᱪᱷᱟ ᱥᱚᱠᱛᱤ ᱵᱟᱝ ᱪᱟᱵᱟᱜ ᱫᱚᱨᱠᱟᱨ᱾ ᱟᱨ ᱴᱷᱤᱠ ᱜᱮᱭᱟ ᱛᱟᱵᱚᱱ, ᱛᱮᱦᱮᱧ ᱫᱚ ᱱᱟᱦᱟᱜ ᱟᱞᱮ ᱟᱹᱛᱩ ᱨᱮ ᱵᱚᱞ ᱠᱷᱮᱞ ᱦᱩᱭᱩᱜ ᱠᱟᱱ ᱛᱟᱵᱚᱱᱟ, ᱤᱧ ᱫᱚ ᱚᱸᱰᱮ ᱜᱮ ᱱᱟᱦᱟᱜ ᱤᱧ ᱪᱟᱞᱟᱜᱼᱟ, ᱟᱯᱮ ᱦᱤᱞᱤ ᱛᱟᱠᱚ ᱚᱲᱟᱜ ᱨᱮᱠᱚ ᱛᱟᱦᱮᱱᱟ, ᱦᱮᱞᱟ᱾ ᱛᱟᱨᱯᱚᱨᱮ ᱱᱟᱦᱟᱜ ᱵᱟᱨᱥᱤᱧ ᱜᱟᱱ ᱯᱚᱨᱮ ᱱᱟᱦᱟᱜ ᱟᱞᱮ ᱟᱯᱮ ᱦᱤᱞᱤ ᱠᱟᱹᱴᱤᱡ ᱨᱮᱥᱴ ᱧᱚᱜᱟᱭ, ᱟᱡᱟᱜ ᱱᱟᱥᱮᱱᱟᱜ ᱦᱮᱞᱛᱷ ᱠᱟᱹᱴᱤᱡ ᱱᱟᱥᱮᱱᱟᱜ ᱢᱮᱱᱴᱮᱱ ᱧᱚᱜ ᱛᱟᱭᱟ, ᱢᱟᱱᱮ ᱢᱤᱰᱤᱭᱟᱢ ᱨᱮ ᱦᱮᱡ ᱞᱮᱱᱠᱷᱟᱱ ᱟᱫᱚ ᱱᱟᱦᱟᱜ ᱵᱟᱹᱫᱽ ᱠᱟᱹᱢᱤ ᱠᱤᱱ ᱩᱴᱷᱟᱹᱜᱼᱟ, ᱦᱮᱞᱟ᱾ ᱠᱤᱪᱷᱩ ᱫᱤᱱ, ᱵᱟᱨᱥᱤᱧ ᱯᱮ ᱫᱤᱱ ᱯᱚᱨᱮ ᱠᱷᱟᱱ ᱱᱟᱦᱟᱜ᱾ ᱟᱨ ᱦᱟᱸᱰᱮ ᱦᱟᱱᱦᱟᱨ ᱛᱮᱫ, ᱦᱟᱱᱦᱟᱨ ᱥᱮ ᱪᱤᱞᱤ ᱠᱚ ᱢᱮᱛᱟ ᱠᱚᱣᱟ? ᱦᱮᱸ ᱛᱚ᱾ ᱦᱟᱸᱰᱮ ᱤᱧ ᱟᱭᱳ ᱱᱟᱦᱟᱜ, ᱡᱟᱦᱟᱸ ᱟᱯᱮ ᱦᱤᱞᱤ ᱟᱡ ᱟᱭᱳ, ᱪᱤᱞᱤ ᱠᱚ ᱢᱮᱛᱟᱜᱼᱟ, ᱦᱟᱱᱦᱟᱨ ᱛᱮᱫ ᱵᱩᱰᱷᱤ ᱥᱮ ᱪᱤᱞᱤ, ᱦᱳᱭ᱾ ᱩᱱᱤ ᱤᱧ ᱟᱭᱳᱧ ᱢᱮᱛᱟᱭ ᱠᱟᱱᱟ, ᱤᱧ ᱢᱟ ᱵᱟᱹᱧ ᱢᱮᱛᱟᱭ ᱠᱟᱱᱟ, ᱟᱯᱮ ᱦᱤᱞᱤᱧ ᱢᱮᱛᱟᱭ ᱠᱟᱱᱟ, ᱢᱤᱫ ᱫᱤᱱ ᱜᱟᱱ ᱜᱚᱲᱚ ᱟᱢᱟᱭ, ᱦᱤᱡᱩᱜ ᱢᱟᱭ᱾ ᱦᱟᱱᱦᱟᱨ ᱛᱮᱫ ᱵᱩᱰᱷᱤ ᱢᱟ᱾ ᱟᱫᱚ, ᱚ, ᱦᱚᱱᱦᱟᱨᱤᱧ ᱵᱩᱰᱷᱤ, ᱥᱚᱨᱤ, ᱤᱠᱟᱹᱧ ᱜᱚᱡᱚᱜ ᱠᱟᱱᱟ, ᱤᱧ ᱵᱟᱹᱧ ᱵᱟᱲᱟᱭᱟ ᱥᱮ, ᱱᱟᱣᱟ ᱱᱟᱣᱟ ᱜᱤᱧ ᱥᱚᱝᱥᱟᱨᱮᱫ ᱛᱟᱵᱚᱱᱟ ᱟᱨ ᱥᱟᱹᱜᱟᱹᱭ ᱠᱚᱧ ᱵᱟᱲᱟᱭ᱾ ᱛᱚᱛᱷᱟᱯᱤᱧ ᱪᱮᱫ ᱟᱠᱟᱫ ᱜᱮᱭᱟ ᱠᱤᱪᱷᱩ ᱜᱟᱱ, ᱢᱤᱥᱴᱮᱠᱚᱜ ᱜᱮᱭᱟ᱾ ᱛᱚ ᱞᱟᱹᱭᱟᱹᱧ ᱛᱟᱵᱚᱱ ᱯᱮ ᱢᱤᱥᱴᱮᱠ ᱠᱷᱟᱱᱤᱧ, ᱦᱮᱞᱟ᱾ ᱟᱨ ᱪᱮᱫ ᱤᱧ ᱞᱟᱹᱭ ᱛᱟᱵᱚᱱᱟ, ᱚᱱᱠᱟ ᱜᱮ ᱟᱨ ᱵᱮᱥ ᱨᱮᱵᱚᱱ ᱛᱟᱦᱮᱱᱟ, ᱫᱩᱠ ᱨᱮᱵᱚᱱ ᱛᱟᱦᱮᱱ ᱨᱮᱦᱚᱸ ᱴᱷᱤᱠ ᱜᱮᱭᱟ, ᱳᱠᱮ, ᱟᱵᱚ ᱫᱤᱱ ᱥᱮ ᱞᱟᱸᱫᱟ ᱜᱮᱵᱚᱱ ᱛᱟᱦᱮᱱᱟ᱾ ᱪᱟᱸᱫᱚ ᱵᱚᱸᱜᱟ ᱦᱚᱴᱟᱛ ᱜᱮ ᱡᱤᱵᱚᱱᱮ ᱮᱢ ᱟᱠᱟᱫ ᱵᱚᱱᱟ, ᱦᱚᱯᱚᱱ ᱦᱚᱯᱚᱱ ᱡᱤᱵᱚᱱ᱾ ᱪᱟᱸᱫᱚ ᱵᱚᱸᱜᱟᱭ ᱞᱟᱹᱭᱟ, ᱵᱟᱠᱷᱟᱱ ᱠᱤᱥᱟᱹᱬ ᱢᱟ ᱵᱟᱢ ᱡᱚᱱᱢᱚ ᱞᱮᱱᱟ, ᱠᱤᱱᱛᱩ ᱨᱮᱸᱜᱮᱡ ᱠᱟᱛᱮ ᱦᱚᱸ ᱢᱟᱱᱮ ᱟᱢ ᱨᱟᱹᱥᱠᱟᱹ ᱨᱮᱜᱮ ᱵᱟᱢ ᱛᱟᱦᱮᱸ ᱫᱟᱲᱮᱭᱟᱜ ᱠᱟᱱᱟ᱾ ᱧᱮᱞᱮ ᱢᱮᱥᱮ, ᱱᱤᱭᱟᱹ ᱪᱩᱴᱤᱭᱟᱹ ᱫᱤᱱ ᱥᱟᱨᱟ ᱨᱟᱹᱥᱠᱟᱹ ᱨᱮ ᱛᱟᱦᱮᱱ ᱠᱟᱱᱟᱭ, ᱥᱮ ᱵᱟᱝᱟ? ᱛᱚ ᱴᱷᱤᱠ ᱜᱮᱭᱟ ᱛᱟᱵᱚᱱ, ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ, ᱟᱨ ᱟᱯᱮ ᱦᱤᱞᱳᱜ ᱫᱚ ᱱᱟᱦᱟᱜ ᱢᱟᱫᱟᱨ ᱠᱚᱯᱮ ᱡᱚᱢᱟ, ᱦᱮᱞᱟ᱾ ᱯᱩᱨᱟᱹ ᱱᱚᱣᱟ ᱫᱚ ᱪᱟᱸᱫᱚ ᱵᱚᱸᱜᱟᱭ ᱮᱢ ᱟᱠᱟᱫ ᱵᱚᱱᱟ, ᱡᱚᱢ ᱯᱮ, ᱦᱮᱞᱟ, ᱡᱟᱦᱟᱸᱭ ᱜᱮ᱾